ᱵᱤᱫᱩ ᱪᱟᱸᱫᱟᱱ ᱜᱟᱭᱟᱱ ᱯᱩᱛᱷᱤ ᱨᱮᱱᱟᱜ ᱛᱮᱦᱮᱧ ᱫᱚ 23 ᱡᱚᱠᱷᱮᱡ ᱵᱚᱱ ᱧᱮᱞᱟ, ᱚᱱᱟ ᱥᱟᱶᱛᱮ 24 ᱡᱚᱠᱷᱮᱡ ᱦᱚᱸᱵᱚᱱ ᱧᱮᱞ ᱛᱟᱨᱟᱭᱟ, ᱡᱟᱦᱟᱸ ᱵᱤᱫᱩ ᱪᱟᱸᱫᱟᱱ ᱜᱟᱭᱟᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱫᱮᱞᱟ ᱮᱱᱠᱷᱟᱱ ᱛᱮᱦᱮᱧ ᱱᱚᱰᱮ 23 ᱡᱚᱠᱷᱮᱡ ᱵᱚᱱ ᱧᱮᱞᱟ᱾ ᱯᱩᱭᱞᱩ ᱨᱮ ᱪᱟᱹᱭᱜᱟᱲ ᱯᱟᱦᱴᱟ ᱨᱮ ᱜᱩᱯᱤ ᱴᱟᱺᱰᱤ ᱨᱮ ᱰᱩᱜᱩ ᱟᱨ ᱟᱹᱱᱯᱟᱹ ᱰᱟᱹᱝᱨᱤ ᱜᱩᱯᱤ ᱠᱤᱱ ᱵᱟᱱᱟᱢ ᱨᱩ ᱨᱩ ᱛᱮᱠᱤᱱ ᱦᱮᱡ ᱮᱱᱟ᱾ ᱩᱱ ᱡᱚᱦᱚᱜ ᱰᱩᱜᱩ, ᱦᱤᱧ ᱦᱚ, ᱦᱤᱧ, ᱰᱟᱹᱨᱤ ᱠᱚ ᱟᱹᱛᱤᱧ ᱡᱚᱝ ᱯᱮ᱾ ᱵᱤᱫᱩᱣᱟᱜ ᱞᱩᱜᱽᱲᱤ ᱧᱮᱞ ᱧᱟᱢ ᱜᱚᱫ ᱠᱟᱛᱮ, ᱦᱟᱯᱟᱛᱮ ᱩᱫᱩᱜ ᱠᱟᱛᱮ, ᱮᱛᱮᱭᱟ ᱱᱚᱜᱼᱚᱭ ᱚᱠᱚᱭᱟᱜ ᱞᱩᱜᱽᱲᱤ? ᱦᱚᱴᱚᱨ ᱨᱟᱠᱟᱵ ᱠᱟᱛᱮ, ᱮ ᱦᱮ, ᱢᱟᱭᱟᱢ ᱥᱟᱭ ᱟᱠᱟᱱᱟ᱾ ᱟᱹᱱᱯᱟᱹ, ᱮ ᱦᱮ, ᱱᱚᱣᱟ ᱜᱮᱭᱟ ᱵᱤᱫᱩᱣᱟᱜ ᱞᱩᱜᱽᱲᱤ, ᱱᱚᱸᱰᱮ ᱠᱚ ᱜᱤᱰᱤ ᱦᱚᱴᱚ ᱟᱠᱟᱫᱼᱟ᱾ ᱰᱩᱜᱩ, ᱞᱩᱜᱽᱲᱤ ᱦᱚᱴᱟᱜ ᱜᱤᱰᱤ ᱜᱚᱫ ᱠᱟᱛᱮ, ᱮᱛᱮᱭᱟ ᱟᱫᱚ ᱪᱮᱠᱟ ᱢᱟᱭᱟᱢ ᱮᱱᱟ? ᱟᱹᱱᱯᱟᱹ, ᱮᱛᱮᱭᱟ ᱟᱢ ᱫᱚ ᱟᱫᱚ ᱵᱟᱢ ᱵᱟᱰᱟᱭᱟ? ᱰᱩᱜᱩ, ᱵᱟᱝᱟ᱾ ᱟᱹᱱᱯᱟᱹ, ᱵᱤᱫᱩᱭᱟ ᱠᱩᱞᱮ ᱡᱚᱢ ᱠᱮᱫᱮᱭᱟ᱾ ᱰᱩᱜᱩ, ᱮᱛᱮᱭᱟ ᱟᱫᱚ ᱵᱤᱫᱩ ᱫᱚ ᱩᱱᱟᱹᱜ ᱮ ᱫᱟᱲᱮᱭᱟ, ᱠᱩᱞ ᱦᱚᱸᱭ ᱡᱚᱢ ᱠᱚᱣᱟ? ᱟᱹᱱᱯᱟᱹ, ᱠᱩᱞᱮᱭᱟ ᱡᱚᱡᱚᱢᱟ, ᱵᱤᱫᱩ ᱡᱚᱢ ᱚᱪᱚᱭᱮᱱᱟ᱾ ᱰᱩᱜᱩ, ᱦᱮᱸ, ᱛᱤᱥᱚᱜ? ᱟᱹᱱᱯᱟᱹ, ᱦᱚᱞᱟ ᱧᱤᱫᱟᱹ᱾ ᱛᱮᱦᱮᱧ ᱥᱮᱛᱟᱜ ᱱᱚᱣᱟ ᱞᱩᱜᱽᱲᱤ ᱜᱮᱠᱚ ᱧᱟᱢ ᱟᱹᱜᱩ ᱟᱠᱟᱫᱼᱟ᱾ ᱰᱩᱜᱩ, ᱳᱦ, ᱳᱦ, ᱵᱟᱹᱵᱩᱲᱩᱡ ᱟᱛᱟᱭ᱾ ᱵᱤᱫᱩ ᱠᱚᱝᱠᱟ ᱟᱹᱰᱤ ᱥᱚᱲᱚᱢᱮ ᱥᱮᱨᱮᱧ ᱵᱟᱲᱟᱭᱮᱫ ᱛᱟᱦᱮᱸ ᱠᱟᱱᱟ᱾ ᱠᱩᱞᱮ ᱡᱚᱢ ᱜᱚᱫ ᱠᱟᱫᱮᱭᱟ᱾ ᱥᱮᱨᱮᱧ ᱠᱚᱦᱚᱸ ᱛᱟᱭ ᱵᱟᱵᱚᱱ ᱪᱮᱫ ᱫᱚᱦᱚ ᱞᱮᱜᱼᱟ᱾ ᱱᱚᱝᱠᱟᱭ ᱡᱚᱢ ᱚᱪᱚ ᱜᱚᱫᱚᱜᱼᱟ ᱢᱮᱱᱛᱮ ᱫᱚ ᱮᱱᱛᱮ ᱚᱠᱚᱭ ᱵᱟᱰᱟᱭ ᱞᱮᱜᱼᱟ? ᱟᱹᱱᱯᱟᱹ, ᱡᱤᱣᱤ ᱨᱮᱭᱟᱜ ᱠᱟᱛᱷᱟ ᱫᱚᱭᱟ ᱪᱮᱫ ᱮᱢ ᱢᱮᱱᱮᱜᱼᱟ? ᱟᱸᱡᱚᱢ ᱢᱮ, ᱚᱱᱟ ᱜᱮᱠᱚ ᱥᱮᱨᱮᱧᱟ ᱫᱚᱝ᱾ ᱱᱤᱛ ᱱᱚᱜᱼᱚᱭ ᱱᱚᱝᱠᱟ, ᱫᱷᱤᱱᱟᱹᱝ ᱚᱠᱟ ᱞᱮᱠᱟ, ᱡᱤᱣᱤ ᱨᱮᱭᱟᱜ ᱠᱟᱛᱷᱟ ᱵᱟᱭ ᱨᱚᱲᱚᱜᱼᱟ᱾ ᱟᱢᱟᱜ ᱚᱠᱟ ᱞᱮᱠᱟ ᱢᱚᱱᱮ ᱢᱮᱱᱟᱜ ᱛᱟᱢᱟ, ᱠᱟᱹᱢᱤ ᱜᱚᱫ ᱢᱮ, ᱟᱞᱚᱢ ᱦᱟᱯᱮ ᱠᱟᱜᱼᱟ᱾ ᱰᱩᱜᱩ, ᱦᱚᱸ ᱫᱮᱞᱟᱝ ᱜᱟᱰᱟ ᱠᱷᱚᱱ ᱞᱟᱝ ᱟᱹᱨᱩᱵ ᱦᱮᱡ ᱧᱚᱜᱚᱜᱼᱟ᱾ ᱟᱹᱱᱯᱟᱹ, ᱵᱟᱝᱟ ᱦᱟᱯᱮ, ᱱᱚᱣᱟ ᱞᱩᱜᱽᱲᱤ ᱱᱚᱰᱮ ᱞᱟᱝ ᱪᱟᱹᱰᱤᱭᱟᱹᱣ ᱚᱴᱚ ᱠᱟᱜ ᱨᱮᱜᱮ ᱦᱚᱲ ᱠᱚ ᱧᱮᱞ ᱚᱪᱚ᱾ ᱵᱩᱫᱟᱹ ᱨᱮ ᱚᱱᱟ ᱞᱩᱜᱽᱲᱤ ᱠᱤᱱ ᱛᱚᱞ ᱛᱤᱨᱭᱟᱹᱣ ᱠᱟᱫᱼᱟ, ᱟᱫᱚ ᱠᱤᱱ ᱥᱮᱱ ᱮᱱᱟ᱾ ᱪᱟᱸᱫᱟᱱ ᱦᱮᱡ ᱜᱚᱫ ᱠᱟᱛᱮ ᱚᱱᱟ ᱞᱩᱜᱽᱲᱤ ᱥᱟᱵ ᱜᱚᱫ ᱠᱟᱛᱮ, ᱱᱚᱜᱼᱚᱭ ᱪᱚ ᱧᱟᱢ ᱟᱠᱟᱫ ᱟᱹᱧ ᱵᱤᱫᱩᱣᱟᱜ ᱞᱩᱜᱽᱲᱤ, ᱵᱤᱫᱩᱣᱟᱜ ᱢᱟᱭᱟᱢ᱾ ᱢᱮᱫ ᱫᱟᱜ ᱡᱚᱨᱚ ᱜᱚᱫ ᱮᱱ ᱛᱟᱭᱟ᱾ ᱨᱟᱜ ᱵᱟᱭ ᱥᱟᱢᱵᱲᱟᱣ ᱞᱮᱜᱼᱟ, ᱟᱹᱰᱤ ᱜᱷᱟᱹᱲᱤᱠ ᱮ ᱨᱟᱜ ᱠᱮᱜᱼᱟ, ᱦᱟᱭ ᱵᱤᱫᱩ, ᱦᱟᱭ ᱵᱤᱫᱩ, ᱤᱧᱤᱡ ᱡᱤᱣᱤ ᱨᱤᱱᱤᱡ ᱵᱤᱫᱩ᱾ ᱨᱟᱜ ᱛᱷᱤᱨ ᱠᱟᱛᱮ, ᱟᱫᱚ ᱚᱦᱚᱧ ᱛᱟᱦᱮᱸ ᱠᱚᱜᱼᱟ᱾ ᱱᱚᱣᱟ ᱞᱩᱜᱽᱲᱤ ᱦᱚᱵᱚᱨ ᱠᱟᱛᱮ ᱜᱮ ᱫᱟᱨᱦᱟ ᱫᱟᱜ ᱨᱤᱧ ᱩᱱᱩᱢ ᱟᱸᱜᱮᱱᱚᱜᱼᱟ᱾ ᱟᱫᱚ ᱞᱩᱜᱽᱲᱤ ᱥᱟᱢᱴᱟᱣ ᱞᱟᱹᱜᱤᱫ ᱩᱱ ᱡᱚᱦᱚᱜ, ᱚᱦ, ᱢᱟᱭᱟᱢ, ᱢᱟᱭᱟᱢ, ᱵᱤᱫᱩᱣᱟᱜ ᱢᱟᱭᱟᱢ᱾ ᱛᱷᱤᱨ ᱜᱚᱫ ᱠᱟᱛᱮ, ᱞᱩᱜᱽᱲᱤ ᱥᱮᱫ ᱵᱮᱸᱜᱮᱫ ᱛᱷᱤᱨ ᱜᱚᱫ ᱠᱟᱛᱮ, ᱟᱭᱩ, ᱪᱮᱠᱟᱧ ᱧᱮᱞᱮᱜᱼᱟ? ᱩᱫᱩᱜ ᱠᱟᱛᱮ, ᱱᱚᱣᱟ ᱠᱚᱢᱟ ᱚᱞ ᱞᱮᱠᱟᱧ ᱧᱮᱞᱟ᱾ ᱦᱟᱭ, ᱵᱤᱫᱩᱣᱟᱜ ᱚᱞ ᱜᱮ ᱱᱚᱜᱼᱚᱭ ᱪᱚ᱾ ᱚᱱᱟ ᱚᱞ ᱠᱚ ᱩᱫᱩᱜ ᱤᱫᱤ ᱠᱟᱛᱮ ᱟᱫᱚᱭ ᱨᱚᱲ ᱠᱮᱜᱼᱟ, ᱪᱟᱸᱫᱟᱱ ᱧᱤᱨ ᱮᱱᱟᱹᱧ, ᱢᱮᱱᱟᱜ ᱤᱧᱟᱹᱜ ᱡᱤᱣᱤᱫ ᱡᱚ ᱵᱤᱫᱩ᱾ ᱵᱤᱫᱩ, ᱡᱤᱣᱤᱫ ᱜᱮ ᱢᱮᱱᱟᱢᱟ, ᱡᱤᱣᱤᱫ ᱜᱮ, ᱡᱤᱣᱤᱫ ᱜᱮ ᱵᱤᱫᱩ, ᱵᱤᱫᱩ, ᱡᱚᱦᱟᱨ᱾ ᱞᱤᱴᱟᱹ ᱜᱚᱸᱥᱟᱭ, ᱟᱢ ᱦᱚᱸ ᱡᱚᱦᱟᱨ᱾ ᱟᱫᱚᱭ ᱡᱚᱦᱟᱨ ᱛᱷᱤᱨ ᱟᱠᱟᱜᱼᱟ᱾ ᱜᱩᱯᱤ ᱠᱚᱲᱟ ᱠᱤᱱ ᱵᱩᱫᱟᱹ ᱫᱟᱱᱟᱝ ᱥᱮᱫ ᱛᱮ ᱥᱮᱨᱮᱧ ᱥᱮᱨᱮᱧ ᱛᱮᱠᱤᱱ ᱨᱩᱣᱟᱹᱲ ᱠᱟᱱᱟ᱾ ᱥᱮᱨᱮᱧ ᱟᱸᱡᱚᱢᱮᱱᱟ᱾ ᱪᱮᱫ ᱮᱢ ᱵᱷᱟᱵᱽᱱᱟᱜᱼᱟ, ᱪᱮᱫ ᱮᱢ ᱱᱟᱹᱲᱤᱥᱚᱜᱼᱟ? ᱥᱩᱠ ᱫᱩᱠ ᱫᱚ ᱞᱮᱛᱟᱲ ᱟᱠᱟᱱ ᱜᱮᱭᱟ᱾ ᱫᱩᱠ ᱥᱟᱦᱟᱣ ᱠᱟᱛᱮ, ᱥᱩᱠ ᱛᱟᱺᱜᱤ ᱠᱟᱛᱮ ᱠᱟᱹᱢᱤ ᱡᱚᱝ ᱢᱮ, ᱟᱞᱚᱢ ᱠᱟᱛᱚᱨᱚᱜᱼᱟ᱾ ᱜᱩᱯᱤ ᱠᱚᱲᱟ ᱠᱤᱱ ᱯᱟᱨᱚᱢᱮᱱᱟ᱾ ᱪᱟᱸᱫᱟᱱ ᱵᱤᱫᱩᱣᱟᱜ ᱚᱱᱟ ᱞᱩᱜᱽᱲᱤ ᱥᱟᱢᱴᱟᱣᱮᱜᱼᱟ ᱩᱱ ᱡᱚᱦᱚᱜ, ᱴᱷᱤᱠ ᱜᱮ, ᱫᱩᱠ ᱥᱩᱠ ᱫᱚ ᱞᱮᱛᱟᱲ ᱟᱠᱟᱱ ᱜᱮᱭᱟ᱾ ᱫᱩᱠ ᱢᱮᱱᱛᱮ ᱠᱟᱛᱚᱨᱚᱜ ᱫᱚ ᱵᱟᱝ ᱵᱩᱜᱤᱭᱟ᱾ ᱞᱤᱴᱟᱹᱭ ᱫᱟᱭᱟ ᱟᱠᱟᱣᱟᱫ ᱞᱤᱧ ᱜᱮᱭᱟ᱾ ᱵᱤᱫᱩ ᱟᱡ ᱨᱤᱱ ᱵᱟᱦᱟᱜᱟᱲ ᱯᱮᱲᱟ ᱠᱚ, ᱠᱩᱞ ᱛᱟᱹᱨᱩᱵ ᱠᱚᱦᱚᱸ ᱠᱚ ᱫᱟᱭᱟ ᱟᱠᱟᱣᱟᱫᱮ ᱜᱮᱭᱟ᱾ ᱦᱟᱵᱟᱜ ᱥᱟᱨ ᱠᱷᱚᱱ ᱠᱚ ᱡᱤᱛᱟᱹᱣ ᱟᱠᱟᱫᱮ ᱜᱮᱭᱟ᱾ ᱵᱤᱫᱩ, ᱟᱢ ᱦᱚᱸ ᱛᱷᱩᱢᱟᱱ ᱢᱮ, ᱟᱢ ᱦᱚᱸ ᱱᱚᱝᱠᱟ ᱦᱚᱸᱢ ᱵᱟᱰᱟᱭᱟ, ᱟᱢ ᱫᱚᱢ ᱵᱚᱸᱜᱟ ᱠᱟᱱ ᱜᱮᱭᱟ᱾ ᱡᱚᱦᱟᱨ ᱵᱤᱫᱩ, ᱡᱚᱦᱟᱨ, ᱟᱢ ᱞᱮᱠᱟᱱ ᱦᱚᱲ ᱟᱞᱚᱢ ᱦᱤᱲᱤᱧ ᱵᱟᱹᱜᱤᱭᱟᱹᱧᱟ᱾ ᱵᱟᱝᱟ, ᱤᱧ ᱦᱚᱸ ᱵᱟᱹᱧ ᱛᱷᱤᱨ ᱠᱚᱜᱼᱟ, ᱵᱟᱹᱧ ᱟᱥᱟᱫᱚᱜᱼᱟ, ᱵᱟᱹᱧ ᱫᱤᱞᱟᱹᱫᱚᱜᱼᱟ᱾ ᱞᱚᱜᱚᱱ ᱜᱮ ᱵᱤᱫᱩᱧ ᱯᱟᱱᱛᱮ ᱧᱟᱢᱮᱭᱟ᱾ ᱵᱩᱨᱩ ᱦᱟᱨᱟᱧ ᱫᱟᱬᱟᱱᱟ, ᱜᱚᱴᱟ ᱯᱟᱲᱟ ᱩᱫᱩᱜ ᱤᱧ ᱚᱞ ᱠᱟᱜᱼᱟ, ᱵᱤᱫᱩ ᱟᱡ ᱦᱚᱸ ᱚᱱᱟ ᱧᱮᱞᱛᱮ ᱯᱟᱸᱡᱟ ᱧᱟᱢᱤᱧ ᱢᱟ᱾ ᱡᱚᱦᱟᱨ ᱞᱤᱴᱟᱹ ᱜᱚᱸᱥᱟᱭ, ᱡᱚᱦᱟᱨ, ᱟᱢ ᱦᱚᱸ ᱫᱟᱭᱟ ᱠᱚᱜ ᱢᱮ ᱵᱟᱲᱮ, ᱞᱚᱜᱚᱱ ᱛᱮ ᱵᱤᱫᱩ ᱛᱮᱞᱤᱧ ᱧᱟᱯᱟᱢ ᱠᱟᱹᱞᱤᱧ ᱢᱮ᱾ ᱱᱤᱛᱚᱜ ᱵᱚᱱ ᱧᱮᱞᱟ 24 ᱡᱚᱠᱷᱮᱡ᱾ ᱱᱚᱣᱟ ᱨᱮ ᱚᱞ ᱟᱠᱟᱱᱟ, ᱪᱟᱹᱭ ᱱᱟᱜᱟᱨ ᱟᱠᱷᱲᱟ ᱨᱮ ᱠᱩᱲᱤ ᱠᱚ ᱠᱚᱲᱟ ᱠᱚ ᱞᱟᱜᱽᱬᱮ ᱠᱚ ᱮᱱᱮᱡ ᱡᱚᱝ ᱠᱟᱱᱟ᱾ ᱩᱱ ᱡᱚᱦᱚᱜ ᱠᱚᱲᱟ ᱠᱚ ᱩᱞᱟᱹᱥᱤ ᱠᱚ ᱨᱩ ᱜᱚᱫ ᱠᱮᱜᱼᱟ᱾ ᱠᱚᱲᱟ ᱠᱚ, ᱢᱟᱹᱭ ᱠᱚ, ᱦᱟᱯᱮ ᱟᱸᱡᱚᱢ ᱞᱮᱯᱮ᱾ ᱵᱟᱹᱯᱩᱲᱩᱡ ᱟᱛᱟᱭ ᱵᱤᱫᱩ ᱠᱚᱝᱠᱟ ᱡᱚᱢ ᱚᱪᱚᱭᱮᱱᱟ, ᱮᱱᱛᱮ ᱩᱰᱤ ᱥᱚᱲᱚᱢᱮ ᱥᱮᱨᱮᱧᱟ, ᱩᱱᱤᱭᱟᱜ ᱢᱤᱫ ᱡᱳᱲ ᱞᱮ ᱥᱮᱨᱮᱧ ᱞᱮᱜᱮ᱾ ᱠᱩᱲᱤ ᱠᱚ, ᱥᱟᱹᱨᱤ ᱜᱮ ᱫᱟᱫᱟ, ᱩᱱᱤᱭᱟᱜ ᱥᱮᱨᱮᱧ ᱫᱚ ᱩᱰᱤ ᱥᱚᱲᱚᱢᱟ, ᱢᱟ ᱥᱮᱨᱮᱧ ᱯᱮ᱾ ᱞᱟᱜᱽᱬᱮ᱾ ᱦᱚᱭ ᱫᱚ ᱫᱮ ᱦᱚᱭ ᱢᱮ, ᱦᱤᱸᱥᱤᱫ ᱮ ᱦᱚᱭ ᱢᱮ, ᱮᱛᱟᱝ ᱜᱮᱛᱤᱧ ᱜᱚᱱᱚᱜ ᱫᱚ ᱦᱚᱭ ᱱᱟᱞᱚᱢ ᱱᱚᱴᱟᱝᱟ᱾ ᱦᱟᱨᱟ ᱛᱚᱨᱟ ᱞᱟᱡᱟᱣ, ᱱᱟᱣᱟ ᱥᱟᱜᱮᱱ ᱥᱟᱡᱟᱣ, ᱜᱚᱱᱚᱜ ᱛᱮ ᱤᱧ ᱫᱟᱱᱟᱝᱟ, ᱦᱳᱭ ᱱᱟᱞᱚᱢ ᱱᱚᱴᱟᱝᱟ᱾ ᱠᱩᱲᱤ ᱠᱚ ᱛᱮᱞᱟ ᱜᱚᱫ ᱠᱟᱫᱼᱟ, ᱠᱚᱲᱟ ᱠᱚ ᱨᱩ ᱠᱮᱜᱼᱟ, ᱟᱫᱚ ᱥᱮᱨᱮᱧ ᱟᱛᱮ ᱠᱚ ᱮᱱᱮᱡ ᱠᱮᱜᱼᱟ᱾ ᱮᱱᱮᱡ ᱢᱩᱪᱟᱹᱫ ᱠᱟᱛᱮ ᱠᱚᱲᱟ ᱠᱚ ᱟᱨᱦᱚᱸ ᱠᱚ ᱥᱮᱨᱮᱧ ᱠᱮᱜᱼᱟ ᱡᱚᱲ ᱛᱮᱫ᱾ ᱞᱟᱜᱽᱬᱮ᱾ ᱦᱟᱨᱟ ᱛᱚᱨᱟ ᱨᱮ ᱱᱟᱣᱟ ᱡᱤᱣᱤ ᱨᱮ ᱛᱟᱨᱟ ᱢᱟᱨᱟᱹᱧ ᱟᱹᱭᱠᱟᱹᱣᱟ, ᱢᱚᱱ ᱫᱚ ᱵᱟᱭ ᱜᱚᱴᱟᱜ᱾ ᱜᱟᱛᱮ ᱫᱟᱲᱮ ᱡᱚᱝ, ᱥᱟᱶᱛᱮ ᱫᱟᱲᱮ ᱡᱚᱝ, ᱚᱠᱚᱭ ᱦᱚᱸ ᱵᱟᱹᱧ ᱧᱮᱞ ᱠᱚᱣᱟ, ᱢᱚᱱ ᱫᱚ ᱵᱟᱭ ᱜᱚᱴᱟᱜ᱾ ᱠᱩᱲᱤ ᱠᱚ ᱛᱮᱞᱟ ᱠᱮᱜᱼᱟ, ᱢᱟᱲᱟᱝ ᱞᱮᱠᱟ ᱜᱮ ᱟᱨᱦᱚᱸ ᱠᱚ ᱮᱱᱮᱡ ᱠᱮᱜᱼᱟ᱾ ᱵᱟᱨ ᱛᱚᱸᱜᱮ ᱨᱮᱭᱟᱜ ᱠᱟᱛᱷᱟ ᱱᱚᱰᱮ ᱠᱮᱪᱮᱫ ᱮᱱᱟ᱾ ᱢᱟ ᱮᱱᱠᱷᱟᱱ ᱛᱮᱦᱮᱧ ᱱᱚᱰᱮ ᱵᱟᱨᱭᱟ ᱡᱚᱠᱷᱮᱡ ᱵᱚ ᱟᱸᱡᱚᱢ ᱠᱮᱜᱼᱟ, 23 ᱟᱨ 24᱾ ᱱᱤᱭᱟᱹ ᱛᱟᱭᱚᱢ ᱟᱨᱦᱚᱸ ᱡᱟᱦᱟᱸ ᱜᱮ ᱢᱮᱱᱟᱜᱼᱟ, ᱚᱱᱟ ᱠᱚ ᱦᱚᱸᱵᱚᱱ ᱟᱸᱡᱚᱢ ᱤᱫᱤᱭᱟ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾